ᱛᱚ ᱧᱩᱛ ᱜᱮ ᱧᱮᱞᱚᱜ ᱠᱟᱱ ᱛᱟᱦᱮᱸ᱾ ᱛᱚ ᱦᱮᱞᱳ ᱜᱟᱭᱥ, ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱵᱟᱹᱭᱦᱟᱹᱲ ᱨᱮ ᱚᱸᱰᱮ ᱯᱩᱞ ᱵᱮᱱᱟᱣ ᱫᱚ ᱞᱟᱹᱜᱤᱫ ᱱᱤᱭᱟᱹ ᱠᱚᱨᱮ ᱜᱟᱹᱰᱷᱩ ᱠᱟᱫᱟ ᱠᱚ ᱵᱟᱨ ᱴᱷᱮᱡ ᱯᱮ ᱴᱷᱮᱡ᱾ ᱱᱚᱛᱮ ᱨᱮ ᱢᱤᱫᱴᱮᱡ ᱛᱟᱦᱮᱸ ᱠᱟᱱᱟ, ᱢᱮᱱᱠᱷᱟᱱ ᱱᱚᱸᱰᱮ ᱫᱚᱠᱚ ᱫᱷᱟᱯᱟᱣ ᱠᱟᱫᱟ᱾ ᱦᱟᱱᱟ ᱥᱟᱭᱤᱰ ᱢᱤᱫᱴᱮᱱ ᱵᱮᱥᱤ ᱧᱚᱜ ᱜᱟᱹᱰᱷᱩ ᱢᱮᱱᱟᱜᱼᱟ, ᱱᱤᱭᱟᱹᱴᱟᱜ ᱢᱤᱫᱴᱮᱱ᱾ ᱟᱨ ᱱᱤᱭᱟᱹ ᱞᱮᱠᱷᱟ ᱫᱚ ᱵᱟᱲᱟᱭ ᱜᱮᱭᱟᱵᱚᱱ, ᱵᱟᱹᱭᱦᱟᱹᱲ ᱠᱷᱮᱛ ᱛᱟᱦᱮᱸ ᱠᱟᱱᱟ, ᱢᱮᱱᱠᱷᱟᱱ ᱱᱤᱛᱚᱜ ᱫᱟᱜ ᱯᱮᱨᱮᱡ ᱠᱟᱛᱮ ᱯᱩᱨᱟᱹ ᱜᱟᱹᱰᱭᱟᱹ ᱵᱟᱸᱫᱷ ᱠᱚ ᱵᱮᱱᱟᱣ ᱠᱟᱜᱼᱟ᱾ ᱟᱨ ᱦᱟᱱᱛᱮ ᱠᱷᱚᱱ ᱨᱳᱰ ᱵᱮᱱᱟᱣ ᱦᱤᱡᱩᱜᱼᱟ, ᱪᱮᱫᱟᱜ ᱥᱮ ᱦᱟᱱᱛᱮ ᱢᱤᱫᱴᱮᱱ ᱠᱩᱞᱦᱤ ᱢᱮᱱᱟᱜᱼᱟ, ᱚᱱᱛᱮ ᱠᱷᱚᱡ ᱜᱮ ᱢᱮᱱ ᱨᱳᱰ ᱢᱮᱱᱟᱜᱼᱟ, ᱚᱱᱟ ᱠᱷᱚᱡ ᱠᱚ ᱡᱚᱭᱮᱱ ᱠᱟᱛᱮ ᱱᱚᱸᱰᱮ ᱵᱟᱹᱭᱦᱟᱹᱲ ᱨᱮ ᱯᱩᱞ ᱠᱚ ᱵᱮᱱᱟᱣᱟ᱾ ᱟᱨ ᱯᱞᱟᱥ ᱟᱞᱮᱭᱟᱜ ᱚᱱᱛᱮ ᱟᱹᱛᱩ ᱢᱮᱱᱟᱜ ᱛᱟᱞᱮᱭᱟ ᱥᱮ, ᱛᱚ ᱚᱱᱛᱮ ᱠᱷᱚᱡ ᱞᱮ ᱦᱤᱡᱩᱜ ᱪᱟᱞᱟᱜᱼᱟ ᱟᱨᱟᱢ ᱥᱮ, ᱫᱤᱠᱠᱟᱛ ᱵᱟᱝ ᱯᱟᱲᱟᱣ ᱞᱮᱭᱟ᱾ ᱦᱟᱱᱟ ᱯᱟᱦᱴᱟ ᱥᱮᱫ ᱫᱚ ᱵᱟᱸᱫᱷ ᱢᱮᱱᱟᱜᱼᱟ, ᱜᱟᱹᱰᱭᱟᱹ ᱢᱮᱱᱟᱜ ᱛᱟᱞᱮᱭᱟ, ᱵᱟᱸᱫᱷ ᱦᱚᱸ ᱢᱮᱱᱟᱜ ᱛᱟᱞᱮᱭᱟ᱾ ᱟᱨ ᱱᱚᱰᱮ ᱠᱟᱢ ᱱᱤᱛᱚᱜ ᱪᱟᱹᱞᱩ ᱠᱟᱱᱟ ᱡᱳᱨᱥᱳᱨ ᱛᱮ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱫᱟᱜ ᱠᱩᱪ ᱱᱤᱝᱠᱟ ᱯᱮᱨᱮᱡ ᱟᱠᱟᱱᱟ᱾ ᱟᱨ ᱱᱤᱛᱚᱜ ᱟᱫᱷᱟ ᱠᱟᱢ ᱦᱩᱭ ᱠᱟᱱᱟ ᱦᱟᱸᱜ, ᱩᱥᱠᱮ ᱵᱟᱫ ᱛᱷᱚᱲᱟ ᱟᱨᱚ ᱵᱟᱹᱠᱤ ᱢᱮᱱᱟᱜ ᱜᱮᱭᱟ, ᱠᱚᱢ ᱥᱮ ᱠᱚᱢ 6 ᱢᱟᱹᱦᱱᱟᱹ᱾ ᱛᱚ ᱟᱨ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱵᱷᱤᱰᱤᱭᱳ ᱨᱮᱯᱮ ᱧᱮᱞ ᱛᱟᱵᱚᱱᱟ᱾ ᱛᱚ ᱱᱤᱭᱟᱹ ᱞᱮᱠᱷᱟ ᱨᱮ ᱡᱟᱦᱟᱸ ᱯᱩᱞ ᱱᱤᱨᱢᱟᱱ ᱯᱟᱨᱴ 4 ᱨᱮ ᱯᱮ ᱧᱮᱞ ᱠᱮᱫᱟ ᱵᱷᱤᱰᱤᱭᱳ, ᱚᱱᱟ ᱨᱮᱫᱚ ᱠᱷᱟᱹᱞᱤ ᱱᱤᱝᱠᱟᱹ ᱞᱮᱠᱟᱛᱮ ᱛᱟᱞᱟ ᱛᱟᱞᱟ ᱛᱮᱠᱚ ᱞᱟ ᱤᱫᱤ ᱟᱠᱟᱫ ᱛᱟᱦᱮᱱᱟ᱾ ᱦᱟᱱᱛᱮ ᱞᱟᱦᱟ ᱥᱮᱫ ᱨᱮ ᱜᱟᱹᱰᱭᱟᱹ ᱢᱮᱱᱟᱜ ᱛᱟᱞᱮᱭᱟ, ᱛᱚ ᱚᱱᱟ ᱠᱟᱢ ᱫᱚ ᱪᱮᱫ ᱛᱟᱦᱮᱸ ᱠᱟᱱᱟ ᱜᱟᱹᱰᱷᱩᱜ ᱨᱮᱭᱟᱜ ᱫᱚ, ᱱᱚᱜᱼᱚᱸᱰᱮ ᱡᱟᱦᱟᱸ ᱜᱟᱹᱰᱷᱩᱜ ᱤᱧ ᱩᱫᱩᱜ ᱟᱫ ᱯᱮᱭᱟ, ᱚᱱᱟ ᱜᱟᱹᱰᱷᱩᱜ ᱨᱮᱱᱟᱜ ᱫᱟᱜ ᱱᱟᱛᱮ ᱪᱮᱛᱟᱱ ᱥᱮᱫ ᱤᱫᱤ ᱠᱚ ᱢᱮᱱᱮᱫ ᱛᱟᱦᱮᱱᱟ, ᱢᱮᱱᱠᱷᱟᱱ ᱚᱱᱟ ᱫᱚ ᱯᱚᱭᱥᱟ ᱣᱮᱥᱴ ᱠᱟᱹᱢᱤ ᱛᱟᱦᱮᱸ ᱠᱟᱱᱟ᱾ ᱚᱱᱟ ᱫᱚ ᱫᱟᱜ ᱫᱚ ᱵᱟᱝ ᱠᱚ ᱨᱟᱠᱟᱵ ᱞᱮᱫᱟ, ᱢᱮᱱᱠᱷᱟᱱ ᱛᱚ ᱯᱷᱤᱨ ᱚᱱᱟ ᱠᱚ ᱫᱷᱟᱯᱟᱣ ᱛᱮ ᱟᱨᱚ ᱚᱱᱛᱮ ᱱᱤᱝᱠᱟ ᱦᱟᱥᱟ ᱠᱚ ᱜᱤᱰᱤᱭᱟᱜ ᱠᱟᱱᱟ᱾ ᱱᱤᱭᱟᱹ ᱯᱩᱨᱟᱹ ᱰᱷᱤᱯᱩ ᱛᱟᱦᱮᱸ ᱠᱟᱱᱟ ᱥᱮ, ᱛᱚ ᱚᱱᱟ ᱠᱚᱜᱮ ᱠᱚ ᱠᱞᱤᱭᱟᱨᱮᱫ ᱠᱟᱱᱟ᱾ ᱟᱨ ᱠᱟᱹᱢᱤ ᱫᱚ ᱦᱟᱸᱜ ᱱᱤᱛᱚᱜ ᱪᱟᱹᱞᱩ ᱠᱟᱱᱟ, ᱛᱤᱥᱚᱜ ᱵᱮᱱᱟᱜ ᱠᱟᱱᱟ ᱦᱟᱸᱜ ᱚᱠᱚᱭ ᱵᱟᱲᱟᱭ᱾ ᱟᱨ 3 ᱠᱨᱳᱲ ᱞᱮᱠᱟ ᱱᱤᱭᱟᱹ ᱨᱮ ᱯᱷᱟᱱᱰᱤᱝ ᱦᱮᱡ ᱠᱟᱱᱟ᱾ ᱟᱫᱚ ᱚᱱᱟ ᱨᱮᱭᱟᱜ ᱯᱚᱭᱥᱟ ᱥᱟᱹᱦᱤ ᱤᱭᱩᱡᱽ ᱫᱟᱠᱚ ᱥᱮ ᱵᱟᱝ ᱦᱟᱸᱜ, ᱥᱮ ᱱᱤᱭᱟᱹ ᱠᱚᱨᱮ ᱜᱮ ᱱᱤᱝᱠᱟ ᱯᱚᱭᱥᱟ ᱠᱚ ᱠᱷᱟᱯᱟᱭᱟ, ᱧᱮᱞ ᱦᱩᱭᱩᱜᱼᱟ᱾ ᱛᱚ ᱵᱷᱤᱰᱤᱭᱳ ᱛᱟᱞᱟᱨᱮ ᱛᱟᱦᱮᱱ ᱯᱟᱨᱴ ᱵᱟᱭ ᱯᱟᱨᱴ ᱵᱷᱤᱰᱤᱭᱳᱧ ᱩᱫᱩᱜ ᱟᱵᱚᱱ ᱛᱟᱵᱚᱱᱟ, ᱟᱨ ᱛᱤᱥᱚᱜ ᱯᱩᱨᱟᱹᱜ ᱠᱟᱱᱟ ᱦᱟᱸᱜ ᱚᱱᱟ ᱵᱟᱨᱮ ᱛᱮᱦᱚᱸ ᱵᱷᱤᱰᱤᱭᱳ ᱯᱮ ᱧᱮᱞ ᱫᱟᱲᱮᱭᱟᱜᱼᱟ᱾ ᱠᱷᱟᱹᱞᱤ ᱯᱷᱚᱞᱳ ᱟᱞᱚ ᱯᱮ ᱦᱤᱲᱤᱧᱟ᱾ ᱛᱚ ᱡᱟᱹᱥᱛᱤ ᱵᱟᱝ ᱵᱤᱞᱚᱢ ᱠᱟᱛᱮ ᱥᱟᱱᱟᱢ ᱯᱮ ᱫᱷᱮᱭᱟᱱᱟ ᱵᱷᱤᱰᱤᱭᱳ ᱨᱮ᱾